ᱦᱚᱨᱤᱭᱟᱱᱟ ᱨᱮᱱᱟᱜ ᱱᱩ ᱨᱮ ᱫᱷᱤᱨᱤ ᱢᱟᱯᱷᱤᱭᱟ ᱠᱚ ᱰᱤᱮᱥᱯᱤ ᱥᱩᱨᱮᱱᱫᱚᱨ ᱥᱤᱝ ᱡᱟᱦᱟᱸ ᱰᱟᱢᱯᱟᱨ ᱛᱮᱠᱚ ᱛᱮᱱ ᱜᱚᱡ ᱟᱠᱟᱫᱮᱭᱟ, ᱢᱮᱱᱫᱚ ᱚᱱᱠᱟᱱᱟᱜ ᱜᱮ ᱢᱤᱫᱴᱟᱝ ᱪᱤᱛᱟᱹᱨ ᱧᱮᱞ ᱧᱟᱢ ᱟᱠᱟᱱᱟ ᱨᱟᱸᱪᱤ ᱨᱮ᱾ ᱢᱮᱱᱫᱚ ᱨᱟᱸᱪᱤ ᱨᱮᱱᱟᱜ ᱛᱩᱯᱩᱫᱟᱱᱟ ᱛᱷᱟᱱᱟ ᱴᱚᱴᱷᱟ ᱨᱮ ᱜᱟᱹᱰᱤ ᱪᱮᱠᱤᱝ ᱚᱠᱛᱚ ᱢᱤᱫᱴᱟᱝ ᱢᱮᱱᱫᱚ ᱟᱹᱫᱤᱵᱟᱹᱥᱤ ᱛᱤᱨᱞᱟᱹ ᱥᱮᱱᱫᱷᱟ ᱪᱮᱛᱟᱱ ᱨᱮ ᱢᱤᱫᱴᱟᱝ ᱯᱤᱠᱟᱯ ᱵᱷᱮᱱ ᱟᱪᱠᱟ ᱜᱮ ᱪᱟᱞᱟᱣ ᱞᱮᱫ ᱛᱟᱦᱮᱸ ᱠᱟᱱᱟᱭ ᱟᱨ ᱡᱟᱦᱟᱸ ᱠᱷᱟᱹᱛᱤᱨ ᱜᱷᱚᱴᱚᱱ ᱴᱷᱟᱶ ᱨᱮᱜᱮ ᱩᱱᱤ ᱫᱚᱭ ᱵᱚᱸᱜᱟ ᱛᱟᱞᱟ ᱞᱮᱱ ᱛᱟᱦᱮᱸ ᱠᱟᱱᱟ᱾ ᱵᱟᱲᱟᱭ ᱛᱮᱱᱟᱜ ᱠᱟᱛᱷᱟ ᱠᱟᱱᱟ, ᱱᱚᱝᱠᱟᱱᱟᱜ ᱜᱷᱚᱴᱚᱱ ᱫᱤᱱᱟᱹᱢ ᱫᱤᱱ ᱦᱩᱭ ᱤᱫᱤᱜ ᱠᱟᱱᱟ ᱟᱨ ᱡᱟᱦᱟᱸ ᱠᱷᱟᱹᱛᱤᱨ ᱛᱮ ᱧᱤᱫᱟᱹ ᱵᱮᱲᱟ ᱢᱮᱱᱫᱚ ᱦᱚᱞᱟ ᱧᱤᱫᱟᱹ ᱥᱮᱱᱫᱷᱟ ᱛᱟᱯᱩᱫᱟᱱᱟ ᱚᱱᱟ ᱴᱚᱴᱷᱟ ᱨᱮ ᱪᱮᱠᱤᱝ ᱚᱠᱛᱮ ᱢᱤᱫᱴᱟᱝ ᱯᱤᱠᱟᱯ ᱵᱷᱮᱱ ᱟᱪᱠᱟ ᱜᱮ ᱩᱱᱤ ᱪᱮᱛᱟᱱ ᱨᱮ ᱪᱟᱞᱟᱣ ᱞᱮᱫ ᱛᱟᱦᱮᱸ ᱠᱟᱱᱟᱭ, ᱡᱟᱦᱟᱸ ᱠᱷᱟᱹᱛᱤᱨ ᱜᱷᱚᱴᱚᱱ ᱴᱷᱟᱶ ᱨᱮᱜᱮ ᱩᱱᱤ ᱫᱚ ᱵᱚᱸᱜᱟ ᱛᱟᱞᱟ ᱟᱠᱟᱱᱟᱭ᱾ ᱵᱟᱰᱟᱭ ᱛᱮᱱᱟᱜ ᱠᱟᱛᱷᱟ ᱠᱟᱱᱟ ᱡᱮ 2018 ᱵᱮᱪ ᱨᱮᱱ ᱟᱭᱮᱮᱥ ᱠᱟᱱᱟᱭ ᱥᱮᱱᱫᱷᱟ ᱫᱚ ᱟᱨ ᱱᱤᱛ ᱯᱩᱞᱤᱥ ᱨᱮ ᱛᱩᱱᱠᱷᱤ ᱨᱮ ᱪᱷᱩᱴᱟᱹᱣ ᱨᱮ ᱢᱮᱱᱟᱜ ᱟᱠᱟᱫ ᱠᱚᱣᱟ ᱡᱮ ᱱᱚᱣᱟ ᱜᱷᱚᱴᱚᱱ ᱨᱮ ᱚᱠᱚᱭ ᱠᱚ ᱠᱚᱨᱟᱣ ᱟᱠᱟᱫᱟ ᱥᱟᱶᱛᱮ ᱚᱠᱚᱭ ᱠᱚ ᱡᱚᱯᱲᱟᱣ ᱨᱮ ᱢᱮᱱᱟᱜ ᱟᱠᱟᱫ ᱠᱚᱣᱟ᱾ जब से झारखंड में हेमंत सोरेन की सरकार बनी है, तब से लगातार गौ तस्करी की बेतहाशा वृद्धि हुई है। सरकार में बैठे हुए सत्ताधारी दल का पूरी तरह से संरक्षण और समर्थन है और जिसके कारण कानून व्यवस्था पूरी चरमराई हुई है और तुपुदाना की घटना जंगल राज की ओर बढ़ता हुआ एक उदाहरण है। और मैं सरकार को चेतावनी देना चाहता हूं कि गौ तस्करी पर रोक लगाए, अन्यथा जनता की कोप भाजन के लिए आप तैयार हो जाइए।